ᱥᱮᱴᱟᱯ᱾ ᱱᱩᱭ ᱫᱚ ᱱᱚᱣᱟ ᱥᱠᱩᱞ ᱡᱚᱠᱷᱚᱱ ᱯᱩᱭᱞᱟᱹ ᱯᱚᱱᱰᱤᱛ ᱨᱚᱜᱷᱩᱱᱟᱛᱷ ᱢᱩᱨᱢᱩ ᱦᱤᱥᱟᱹᱵ ᱛᱮ ᱡᱟᱦᱟᱸ ᱳᱭᱮᱥᱴ ᱵᱮᱝᱜᱚᱞ ᱥᱚᱨᱠᱟᱨ ᱡᱟᱦᱟᱸ ᱥᱤᱠᱨᱤᱛᱤ ᱮᱢ ᱠᱟᱫ ᱛᱟᱦᱮᱸ ᱠᱟᱱᱟ ᱱᱚᱴᱤ ᱡᱟᱭᱜᱟ ᱨᱮ, ᱚᱱᱟ ᱵᱷᱤᱛᱨᱤ ᱨᱮ ᱱᱚᱣᱟ ᱡᱟᱦᱟᱸ ᱯᱷᱩᱞᱡᱷᱳᱨ ᱨᱮ ᱡᱟᱦᱟᱸ ᱥᱠᱩᱞ ᱢᱟᱱᱮ ᱛᱤᱦᱤᱧ ᱵᱚᱱ ᱧᱮᱞ ᱧᱟᱢ ᱮᱫᱟ, ᱚᱱᱟ ᱫᱚ ᱛᱟᱦᱮᱸ ᱠᱟᱱᱟ ᱮᱵᱤᱮᱞ ᱠᱣᱟᱴᱟᱨ ᱨᱮ᱾ ᱚᱸᱰᱮ ᱱᱚᱣᱟ ᱥᱠᱩᱞ ᱨᱮᱱᱟᱜ ᱯᱨᱚᱛᱷᱚᱢ ᱩᱫᱵᱳᱫᱚᱱ ᱵᱤᱥᱥᱚᱱᱟᱛᱷ ᱫᱚᱭ ᱥᱟᱱᱟᱢᱮ ᱵᱟᱲᱟᱭ ᱜᱮᱭᱟ ᱪᱮᱫ ᱡᱮ ᱟᱞᱮ ᱱᱚᱣᱟ ᱥᱠᱩᱞ ᱵᱮᱱᱟᱣ ᱞᱟᱹᱜᱤᱫ ᱟᱞᱮ ᱠᱤᱪᱷᱩ ᱡᱚᱱ ᱩᱱ ᱥᱚᱢᱚᱭ ᱨᱮᱱ ᱡᱟᱦᱟᱸᱭ ᱠᱚ ᱢᱟᱱᱮ ᱱᱚᱣᱟ ᱠᱚ ᱤᱫᱤ ᱠᱟᱛᱮ, ᱢᱟᱱᱮ ᱯᱚᱲᱟᱥᱩᱱᱟ ᱤᱫᱤ ᱠᱟᱛᱮ ᱚᱱᱛᱚᱛᱚ ᱡᱟᱦᱟᱸᱭ ᱠᱚ ᱜᱟᱹᱦᱤᱨ ᱢᱟᱪᱷᱟ ᱞᱮ ᱩᱭᱦᱟᱹᱨᱮᱫ ᱛᱟᱦᱮᱸ ᱠᱟᱱᱟ, ᱩᱱᱠᱩ ᱠᱚ ᱥᱟᱱᱟᱢ ᱠᱚᱞᱮ ᱪᱤᱱᱛᱟᱹ ᱵᱷᱟᱵᱽᱱᱟ ᱞᱮᱫᱟ ᱡᱮ ᱯᱚᱱᱰᱤᱛ ᱨᱚᱜᱷᱩᱱᱟᱛᱷ ᱢᱩᱨᱢᱩ ᱥᱠᱩᱞ ᱫᱚ ᱟᱵᱚ ᱱᱚᱣᱟ ᱫᱩᱨᱜᱟᱹᱯᱩᱨ ᱨᱮᱜᱮ ᱢᱤᱫᱴᱟᱝ ᱦᱩᱭᱩᱜ ᱫᱚᱨᱠᱟᱨ ᱠᱟᱱ ᱛᱟᱦᱮᱸ ᱠᱟᱱᱟ᱾ ᱩᱱ ᱥᱚᱢᱚᱭ ᱵᱟᱢᱯᱷᱨᱚᱱᱴ ᱟᱢᱚᱞ ᱛᱟᱦᱮᱸ ᱠᱟᱱᱟ, ᱛᱟᱦᱮᱸ ᱠᱟᱱᱟᱭ ᱪᱤᱞᱤ ᱠᱤᱥᱠᱩ, ᱦᱮᱸ, ᱩᱯᱮᱱ ᱠᱤᱥᱠᱩ, ᱩᱯᱮᱱ ᱠᱤᱥᱠᱩ ᱥᱟᱶᱛᱮ ᱫᱚᱨᱵᱟᱨ ᱠᱟᱛᱮ ᱱᱚᱰᱮ ᱱᱚᱣᱟ ᱡᱟᱛᱮ ᱱᱚᱣᱟ ᱚᱱᱛᱚᱛᱚ ᱫᱩᱨᱜᱟᱹᱯᱩᱨ ᱨᱮ ᱦᱩᱭᱩᱜ ᱢᱟ, ᱱᱚᱣᱟ ᱨᱮᱱᱟᱜ ᱟᱹᱰᱤ ᱟᱸᱴ ᱞᱮ ᱟᱞᱮ ᱞᱮ ᱠᱩᱨᱩᱢᱩᱴᱩ ᱞᱮᱫᱟ᱾ ᱟᱫᱚ ᱩᱴᱷᱟᱹᱣ ᱚᱠᱛᱮ ᱢᱟᱱᱮ ᱥᱠᱩᱞ ᱨᱮ ᱯᱟᱲᱦᱟᱣ ᱠᱚ ᱞᱟᱹᱜᱤᱫ ᱛᱮ ᱜᱤᱫᱽᱨᱟᱹ ᱪᱟᱹᱭ, ᱡᱚᱱᱮ ᱡᱚᱱᱮ ᱟᱞᱮ ᱯᱨᱚᱪᱟᱨ ᱠᱟᱛᱮ ᱢᱟᱱᱮ ᱜᱤᱫᱽᱨᱟᱹ ᱟᱹᱜᱩ ᱨᱮᱱᱟᱜ ᱱᱚᱣᱟ ᱨᱮᱞᱮ ᱢᱟᱱᱮ ᱞᱮ ᱪᱮᱥᱴᱟ ᱞᱮᱫᱟ ᱟᱨ ᱪᱮᱫ᱾ ᱚᱱᱟ ᱚᱠᱛᱮ ᱨᱮᱜᱮ 5 ᱠᱷᱚᱱ ᱵᱷᱚᱨᱛᱤ ᱨᱮᱱᱟᱜ ᱠᱟᱛᱷᱟ, ᱩᱱ ᱥᱚᱢᱚᱭ ᱢᱟᱱᱮ ᱯᱚᱨᱤᱠᱠᱷᱟ ᱮᱢ ᱠᱟᱛᱮ ᱵᱷᱚᱨᱛᱤ ᱦᱩᱭᱩᱜ ᱠᱟᱱ ᱛᱟᱦᱮᱸ ᱠᱟᱱᱟ᱾ ᱮᱠᱷᱚᱱ ᱫᱚ ᱡᱟᱹᱱᱤᱡ ᱞᱚᱴᱟᱨᱤ ᱢᱟᱫᱽᱫᱷᱚᱢ ᱛᱮ ᱡᱟᱹᱱᱤᱡ ᱜᱤᱫᱽᱨᱟᱹ ᱠᱚᱠᱚ ᱵᱷᱚᱨᱛᱤᱭᱮᱫ ᱠᱚᱣᱟ ᱟᱨ ᱪᱮᱫ᱾ ᱡᱟᱭᱦᱳᱠ, ᱯᱚᱨᱤᱠᱠᱷᱟ ᱨᱮ ᱢᱚᱢᱤᱛᱟ ᱫᱚ ᱩᱱ ᱥᱚᱢᱚᱭ 1 ᱱᱚᱢᱵᱚᱨ ᱨᱮ ᱧᱩᱛᱩᱢ ᱛᱟᱦᱮᱸ ᱠᱟᱱ ᱛᱟᱭᱟ ᱟᱨ ᱪᱮᱫ᱾ ᱤᱧ ᱫᱚ ᱵᱟᱹᱧ ᱢᱮᱱᱮᱫ ᱠᱟᱱᱟ ᱡᱮ ᱩᱱᱤ ᱫᱚ ᱠᱷᱩᱵ ᱵᱷᱟᱹᱞᱤ ᱯᱟᱲᱦᱟᱜ ᱠᱟᱱ ᱛᱟᱦᱮᱸ ᱠᱟᱱᱛᱮ 1 ᱱᱚᱢᱵᱚᱨ ᱨᱮ, ᱚᱱᱠᱟ ᱫᱚ ᱵᱟᱝ᱾ ᱡᱟᱭᱦᱳᱠ, 1 ᱱᱚᱢᱵᱚᱨ ᱨᱮ ᱧᱩᱛᱩᱢ ᱨᱮ ᱨᱮᱦᱚᱸ ᱱᱚᱣᱟ ᱥᱠᱩᱞ ᱨᱮ ᱯᱟᱲᱦᱟᱣ ᱯᱟᱲᱦᱟᱣ ᱛᱩᱞᱩᱡ ᱩᱱᱤᱭᱟᱜ ᱚᱵᱚᱥᱛᱷᱟ ᱫᱚ ᱮᱴᱟᱜ ᱜᱤᱫᱽᱨᱟᱹ ᱠᱷᱚᱱ ᱦᱚᱸ ᱠᱷᱟᱨᱟᱯ ᱜᱮ, ᱢᱟᱱᱮ, ᱨᱮᱡᱟᱞᱴ ᱨᱮ ᱛᱟᱦᱮᱸ ᱠᱟᱱᱟᱭ ᱟᱨ ᱪᱮᱫ᱾ ᱟᱫᱚ ᱡᱟᱭᱦᱳᱠ, ᱱᱩᱭ ᱵᱟᱹᱵᱩᱭ ᱞᱟᱹᱭ ᱠᱮᱫ ᱞᱮᱠᱟ, ᱤᱧ ᱨᱮᱱ ᱡᱟᱦᱟᱸᱭ ᱜᱤᱫᱽᱨᱟᱹ ᱠᱟᱹᱴᱤᱡ ᱫᱚ, ᱢᱟᱱᱮ, ᱴᱤᱰᱤᱵᱤ ᱠᱚᱞᱮᱡᱽ ᱨᱮᱱ ᱮᱥᱤᱥᱴᱮᱱᱴ ᱯᱨᱚᱯᱷᱮᱥᱚᱨ ᱠᱟᱱᱟᱭ ᱯᱷᱤᱡᱤᱠᱥ ᱨᱮᱱ, ᱡᱟᱦᱟᱸᱭ ᱫᱚ ᱱᱤᱛ West Bengal Scheduled Tribe Welfare Association ᱨᱮᱱ, ᱢᱟᱱᱮ, ᱯᱚᱱᱚᱛ ᱥᱮᱠᱨᱮᱴᱟᱨᱤ ᱦᱚᱸ ᱠᱟᱱᱟᱭ ᱟᱨ ᱪᱮᱫ, ᱡᱟᱦᱟᱸ ᱫᱚ, ᱢᱟᱱᱮ, ᱯᱷᱟᱭᱤᱴ ᱯᱷᱚᱨ ST reservation ᱤᱫᱤ ᱠᱟᱛᱮ ᱡᱟᱦᱟᱸ ᱟᱸᱫᱳᱲ ᱪᱟᱞᱟᱜ ᱠᱟᱱᱟ ᱟᱨ ᱪᱮᱫ, ᱚᱱᱟ ᱨᱮᱱ ᱢᱤᱫᱴᱟᱝ, ᱢᱟᱱᱮ, ᱥᱴᱮᱴ ᱥᱮᱠᱨᱮᱴᱟᱨᱤ ᱦᱩᱭ ᱠᱟᱛᱮ ᱩᱱᱤ ᱨᱟᱡᱽᱡᱚ ᱥᱚᱢᱯᱟᱫᱚᱠ ᱦᱩᱭ ᱠᱟᱛᱮ ᱚᱱᱟ ᱡᱟᱦᱟᱸ ᱠᱚ, ᱢᱟᱱᱮ, ᱥᱟᱱᱛᱟᱲᱟᱜ ᱡᱟᱦᱟᱸ ᱚᱫᱷᱤᱠᱟᱨ, ᱚᱱᱟ ᱠᱚ ᱤᱫᱤ ᱠᱟᱛᱮ ᱱᱤᱛᱚᱜ ᱞᱟᱹᱲᱦᱟᱹᱭ ᱦᱚᱸ ᱞᱟᱹᱲᱦᱟᱹᱭ ᱪᱟᱞᱟᱣ ᱤᱫᱤᱭᱮᱫ ᱠᱟᱱ ᱜᱮᱭᱟ᱾ ᱟᱫᱚ ᱱᱚᱣᱟ ᱥᱠᱩᱞ ᱨᱮᱱᱟᱜ ᱩᱱᱤ ᱵᱟᱹᱵᱩ ᱡᱟᱦᱟᱸ ᱠᱚ ᱠᱟᱛᱷᱟᱭ ᱞᱟᱹᱭ ᱠᱮᱫᱟ, ᱚᱱᱟ ᱫᱚ ᱮᱠᱟᱞ ᱥᱟᱹᱨᱤ ᱠᱟᱛᱷᱟ ᱠᱟᱱᱟ᱾ ᱯᱟᱹᱦᱤᱞ ᱫᱚ ᱵᱟᱝ ᱛᱟᱦᱮᱸ ᱠᱟᱱᱟ ᱱᱚᱝᱠᱟ ᱫᱟᱜ ᱨᱮᱱᱟᱜ ᱵᱮᱵᱚᱥᱛᱷᱟ, ᱵᱟᱝ ᱛᱟᱦᱮᱸ ᱠᱟᱱᱟ ᱤᱞᱮᱠᱴᱨᱤᱠ ᱨᱮᱱᱟᱜ ᱵᱮᱵᱚᱥᱛᱷᱟ, ᱵᱟᱝ ᱛᱟᱦᱮᱸ ᱠᱟᱱᱟ ᱜᱤᱛᱤᱡ ᱨᱮᱱᱟᱜ ᱯᱟᱨᱠᱚᱢ, ᱢᱟᱱᱮ ᱚᱛ ᱨᱮ ᱩᱱ ᱥᱚᱢᱚᱭ ᱜᱤᱫᱽᱨᱟᱹ ᱜᱤᱛᱤᱡ ᱠᱟᱛᱮ ᱢᱟᱱᱮ ᱠᱚ ᱯᱟᱲᱦᱟᱣ ᱠᱟᱫᱟ᱾ ᱩᱱ ᱨᱮᱱᱟᱜ ᱦᱟᱞᱚᱛ ᱟᱨ ᱮᱠᱷᱚᱱ ᱨᱮᱱᱟᱜ ᱚᱵᱚᱥᱛᱷᱟ ᱚᱱᱮᱠ ᱚᱱᱮᱠ ᱛᱚᱯᱷᱟᱛ᱾ ᱱᱤᱛᱚᱜ ᱡᱟᱦᱟᱸ ᱚᱵᱚᱥᱛᱷᱟ ᱨᱮᱯᱮ ᱧᱮᱞ ᱧᱟᱢᱮᱫ ᱠᱟᱱᱟ ᱟᱨ ᱪᱮᱫ, ᱱᱚᱣᱟ ᱚᱵᱚᱥᱛᱷᱟ ᱫᱚ ᱠᱤᱱᱛᱩ ᱩᱱ ᱥᱚᱢᱚᱭ ᱫᱚ ᱵᱟᱝ ᱛᱟᱦᱮᱸ ᱠᱟᱱᱟ᱾ ᱵᱤᱵᱷᱤᱱᱱᱚ ᱥᱚᱝᱜᱚᱴᱷᱚᱱ ᱯᱟᱦᱴᱟ ᱠᱷᱚᱱ ᱦᱚᱸ ᱱᱚᱣᱟ ᱨᱮ ᱠᱚ ᱜᱚᱲᱚ ᱥᱚᱯᱚᱦᱚᱫ ᱠᱚ ᱮᱢ ᱟᱠᱟᱫ ᱜᱮᱭᱟ᱾ ᱟᱫᱚ ᱡᱟᱦᱟᱸ ᱤᱫᱤ ᱠᱟᱛᱮ ᱢᱟᱱᱮ ᱞᱟᱹᱭ ᱟᱨ ᱪᱮᱫ, ᱢᱚᱢᱤᱛᱟ ᱫᱚ ᱠᱞᱟᱥ 5 ᱠᱷᱚᱱ ᱜᱮ ᱱᱚᱣᱟ ᱯᱚᱱᱰᱤᱛ ᱨᱚᱜᱷᱩᱱᱟᱛᱷ ᱢᱩᱨᱢᱩ ᱟᱵᱟᱥᱤᱠ ᱥᱠᱩᱞ ᱨᱮᱱ ᱪᱷᱟᱛᱨᱤ ᱠᱟᱱᱟᱭ᱾ ᱢᱟᱫᱽᱫᱷᱚᱢᱤᱠ ᱨᱮᱫᱚ ᱩᱱᱟᱹᱜ ᱫᱚ ᱵᱷᱟᱹᱞᱤ ᱫᱚ ᱵᱟᱭ ᱨᱮᱡᱟᱞᱴ ᱟᱠᱟᱫ ᱛᱟᱦᱮᱸ ᱠᱟᱱᱟ᱾ ᱛᱚᱵᱮ ᱤᱧᱨᱮᱱ ᱠᱟᱹᱴᱤᱡ ᱠᱚᱲᱟ ᱢᱟᱱᱮ ᱩᱫᱽᱡᱳᱜᱽ ᱛᱮᱜᱮ ᱩᱱᱤ ᱢᱟᱱᱮ HS ᱨᱮ 75% ᱢᱟᱨᱠᱥ ᱮ ᱧᱟᱢ ᱞᱮᱫᱟ ᱟᱨ ᱪᱮᱫ᱾ ᱚᱱᱟ ᱯᱚᱨᱮ ᱜᱮ ᱠᱷᱟᱛᱲᱟ ᱢᱟᱱᱮ ᱵᱤᱫᱽᱫᱟᱞᱚᱭ ᱨᱮ ᱵᱷᱚᱨᱛᱤᱭᱮᱱᱟ ᱟᱨ ᱪᱮᱫ, ᱟᱹᱫᱤᱵᱟᱹᱥᱤ ᱢᱚᱦᱟᱵᱤᱫᱽᱫᱟᱞᱚᱭ ᱨᱮ᱾ ᱚᱸᱰᱮ ᱠᱷᱚᱱ ᱜᱨᱮᱡᱩᱭᱮᱥᱚᱱ ᱠᱟᱛᱮ ᱵᱟᱸᱠᱩᱲᱟ ᱠᱷᱚᱱ ᱢᱟᱥᱴᱟᱨ ᱰᱤᱜᱽᱨᱤ ᱠᱟᱫᱟᱭ᱾ ᱟᱨ ᱱᱤᱛ ᱱᱮᱴ ᱥᱮᱴ ᱵᱟᱱᱟᱨ ᱯᱚᱨᱤᱠᱠᱷᱟ ᱨᱮᱜᱮ ᱯᱟᱥ ᱟᱠᱟᱫᱟᱭ ᱟᱨ ᱪᱮᱫ, ᱡᱟᱦᱟᱸ ᱫᱚ ᱤᱭᱩᱱᱤᱵᱷᱟᱨᱥᱤᱴᱤ ᱨᱮ ᱢᱟᱪᱮᱫ ᱠᱚ ᱞᱟᱹᱜᱤᱫ ᱛᱮ ᱡᱟᱦᱟᱸ ᱠᱳᱣᱟᱞᱤᱯᱷᱤᱠᱮᱥᱚᱱ ᱨᱮᱱᱟᱜ ᱫᱚᱨᱠᱟᱨ, ᱚᱱᱟ ᱠᱤᱱᱛᱩᱭ ᱦᱟᱢᱮᱴ ᱟᱠᱟᱫᱟ ᱟᱨ ᱪᱮᱫ᱾ ᱟᱫᱚ ᱜᱟᱨᱡᱮᱱ ᱦᱤᱥᱟᱹᱵ ᱛᱮ ᱚᱵᱚᱥᱥᱚ ᱤᱧ ᱫᱚ ᱦᱟᱸᱜ ᱴᱷᱤᱠ ᱵᱟᱹᱧ ᱢᱮᱱ ᱫᱟᱲᱮᱭᱟᱜ ᱠᱟᱱᱟ ᱛᱤᱱᱟᱹᱜ ᱜᱟᱱᱤᱧ ᱦᱚᱨ ᱫᱟᱲᱮ ᱠᱟᱣᱫᱮᱭᱟ ᱟᱨ ᱪᱮᱫ᱾ ᱡᱮᱦᱮᱛᱩ ᱠᱟᱹᱴᱤᱡ ᱠᱷᱚᱱ ᱜᱮ ᱤᱧ ᱴᱷᱮᱱᱮ, ᱵᱟᱱᱟᱨ ᱠᱩᱲᱤ ᱜᱤᱫᱽᱨᱟᱹ ᱜᱮ ᱤᱧ ᱴᱷᱮᱱ ᱠᱤᱱ ᱦᱟᱨᱟᱣ ᱟᱠᱟᱱᱟ, ᱱᱤᱛ ᱦᱚᱸ ᱢᱮᱱᱟᱜ ᱠᱤᱱ ᱜᱮᱭᱟ, ᱵᱟᱱᱟᱨ ᱜᱮ ᱤᱧ ᱴᱷᱮᱱ ᱜᱮ ᱢᱮᱱᱟᱜ ᱠᱤᱱᱟ᱾ ᱟᱡ ᱜᱚ ᱟᱡ ᱵᱟᱵᱟ ᱥᱟᱶᱛᱮ ᱫᱚ ᱠᱷᱩᱵ ᱮᱠᱴᱟ ᱫᱚ ᱩᱱᱟᱹᱜ ᱫᱚ, ᱢᱟᱱᱮ, ᱪᱟᱞᱟᱣ ᱞᱮᱱᱠᱷᱟᱱ ᱜᱮ ᱡᱳᱜᱟᱡᱳᱜᱽ, ᱤᱱᱟᱹ ᱪᱷᱟᱲᱟ ᱫᱚ ᱟᱨ ᱤᱱᱟᱹ ᱪᱷᱟᱲᱟ ᱫᱚ ᱵᱟᱹᱲᱛᱤ ᱫᱚ ᱵᱟᱝ᱾ ᱤᱱᱟᱹ ᱪᱷᱟᱲᱟ ᱵᱟᱹᱠᱤ ᱥᱟᱱᱟᱢ ᱞᱮᱠᱟᱱᱟᱜ ᱫᱟᱭᱵᱷᱟᱨ ᱤᱧᱟᱹᱜ᱾ ᱢᱟᱱᱮ, ᱤᱧ ᱫᱚ ᱱᱚᱣᱟ ᱠᱷᱟᱹᱛᱤᱨ ᱛᱮ, ᱢᱟᱱᱮ, ᱱᱩᱠᱤᱱ ᱫᱚ ᱦᱟᱸᱜ ᱤᱧ ᱫᱚᱦᱚ ᱟᱠᱟᱫ ᱠᱤᱱᱟᱹ ᱟᱨ ᱪᱮᱫ, ᱤᱧ ᱫᱚ ᱱᱚᱣᱟ ᱡᱤᱱᱤᱥ ᱤᱧ ᱵᱩᱡᱽ ᱠᱟᱫᱟ, ᱥᱮᱪᱮᱫ ᱜᱮ ᱢᱟᱹᱱᱢᱤᱭᱟᱜ ᱵᱤᱥᱤ ᱡᱟᱝ᱾ ᱥᱮᱪᱮᱫ ᱵᱟᱝ ᱛᱟᱦᱮᱸ ᱞᱮᱱᱠᱷᱟᱱ ᱢᱟᱹᱱᱢᱤ ᱥᱚᱡᱷᱮ ᱠᱟᱛᱮ ᱵᱟᱵᱚᱱ ᱛᱤᱸᱜᱩ ᱫᱟᱲᱮᱭᱟᱜᱼᱟ ᱟᱨ ᱪᱮᱫ᱾ ᱥᱮᱪᱮᱫ ᱪᱷᱟᱲᱟ ᱠᱳᱱᱳ, ᱢᱟᱱᱮ, ᱫᱤᱛᱤᱭᱚ ᱠᱳᱱᱳ ᱦᱚᱨᱟ ᱵᱟᱹᱱᱩᱜᱼᱟ, ᱡᱟᱦᱟᱸ ᱛᱟᱞᱟᱛᱮ ᱟᱵᱚ ᱪᱮᱛᱟᱱ ᱫᱷᱟᱯ ᱨᱮ ᱨᱟᱠᱟᱵ ᱠᱟᱛᱮ ᱟᱵᱚ ᱢᱟᱹᱱᱢᱤ ᱞᱮᱠᱟ ᱟᱵᱚᱣᱟᱜ ᱟᱹᱭᱫᱟᱹᱨ ᱠᱚᱵᱚᱱ ᱦᱟᱛᱟᱣ ᱫᱟᱲᱮᱭᱟᱜᱼᱟ᱾ ᱠᱟᱡᱮᱭ ᱱᱚᱣᱟ ᱠᱷᱟᱹᱛᱤᱨᱟᱜ ᱛᱮ ᱵᱷᱩᱢᱤᱠᱟᱭ ᱨᱚᱲ ᱠᱮᱫᱟ᱾ ᱤᱧ ᱫᱚ ᱥᱟᱱᱟᱢ ᱟᱯᱮ ᱡᱟᱦᱟᱸᱭ ᱜᱟᱨᱡᱮᱱ ᱠᱚ ᱢᱮᱱᱟᱜ ᱯᱮᱭᱟ, ᱟᱯᱮ ᱴᱷᱮᱱ ᱱᱚᱣᱟ ᱟᱨᱫᱟᱥ ᱤᱧ ᱫᱚᱦᱚᱭᱟ, ᱢᱚᱱᱮ ᱟᱞᱚᱯᱮ ᱰᱷᱤᱞᱟᱹᱣ ᱛᱟᱯᱮᱭᱟ᱾ ᱢᱚᱱᱮ ᱨᱤᱠᱤᱲ ᱠᱟᱛᱮ ᱜᱤᱫᱽᱨᱟᱹ ᱠᱚ ᱥᱮᱪᱮᱫ ᱠᱚ ᱨᱮᱱᱟᱜ ᱚᱱᱛᱚᱛᱚ ᱪᱮᱥᱴᱟᱭ ᱛᱟᱵᱚᱱ ᱯᱮ᱾ ᱟᱹᱠᱷᱤᱨ ᱨᱮ ᱟᱯᱮ ᱯᱷᱚᱞ ᱯᱮ ᱧᱟᱢ ᱜᱮᱭᱟ᱾ ᱟᱨ ᱪᱮᱫ, ᱡᱟᱭᱦᱳᱠ, ᱢᱟᱱᱮ, ᱤᱧᱨᱮᱱ, ᱢᱟᱱᱮ, ᱯᱚᱨᱤᱪᱚᱭ ᱤᱧ ᱞᱟᱹᱭᱮᱫ ᱠᱟᱱᱟ᱾ ᱤᱧᱨᱮᱱ ᱢᱚᱴᱮ ᱵᱟᱨᱭᱟ ᱜᱤᱫᱽᱨᱟᱹ, ᱢᱤᱫᱴᱟᱝ ᱜᱤᱫᱽᱨᱟᱹ ᱫᱚ NIT engineering ᱠᱟᱛᱮᱫ ᱮᱠᱷᱚᱱ ᱚᱱᱫᱷᱨᱚ ᱯᱨᱚᱫᱮᱥ ᱨᱮ ᱠᱟᱹᱢᱤᱭᱮᱫ ᱠᱟᱱᱟ, ᱟᱨ ᱢᱤᱫᱴᱟᱝ ᱫᱚ ᱱᱚᱰᱮ ᱠᱚᱠᱷᱚᱱᱳ ᱫᱩᱨᱜᱟᱯᱩᱨ, ᱠᱚᱠᱷᱚᱱᱳ ᱵᱚᱨᱫᱷᱚᱢᱟᱱ ᱨᱮ ᱛᱟᱦᱮᱸ ᱠᱟᱛᱮᱫ ᱨᱟᱱᱤᱜᱚᱸᱡᱽ ᱨᱮ, ᱢᱟᱱᱮ, ᱢᱟᱥᱴᱟᱨᱤᱭᱮᱫᱟ᱾ ᱟᱨ ᱤᱧᱨᱮᱱ ᱦᱩᱰᱤᱧ ᱵᱟᱹᱦᱩ ᱦᱚᱸ ᱵᱚᱨᱫᱷᱚᱢᱟᱱ ᱤᱭᱩᱱᱤᱵᱷᱟᱨᱥᱤᱴᱤ ᱨᱮ ᱯᱨᱚᱯᱷᱮᱥᱟᱨ ᱠᱟᱱᱟᱭ, ᱩᱱᱤ ᱦᱚᱸ ᱠᱤᱱᱛᱩ ᱟᱵᱟᱨ, ᱢᱟᱱᱮ, ᱩᱱᱤ ᱟᱵᱟᱨ ᱰᱚᱠᱴᱚᱨᱮᱴ ᱟᱠᱟᱫᱟᱭ, ᱟᱨ ᱪᱮᱫ, PhD ᱟᱠᱟᱫᱟᱭ᱾ ᱦᱮᱸ, ᱰᱚᱠᱴᱚᱨᱮᱴ ᱠᱷᱟᱹᱛᱤᱨ ᱛᱮ ᱩᱱᱤ ᱫᱚ ᱟᱵᱟᱨ ᱤᱭᱩᱱᱤᱵᱷᱟᱨᱥᱤᱴᱤ ᱨᱮᱱ ᱟᱵᱟᱨ ᱩᱱᱤ ᱫᱚ ᱯᱨᱚᱯᱷᱮᱥᱟᱨ ᱠᱟᱱᱟᱭ, ᱟᱨ ᱪᱮᱫ᱾ ᱟᱨ ᱠᱟᱡᱮᱭ, ᱢᱟᱱᱮ, ᱱᱚᱜᱼᱚ ᱱᱚᱣᱟ ᱦᱩᱭᱩᱜ ᱠᱟᱱ ᱛᱤᱧᱟᱹ ᱤᱭᱟᱹ, ᱢᱟᱱᱮ, ᱯᱚᱨᱤᱵᱟᱨ ᱨᱮᱱᱟᱜ ᱱᱚᱣᱟ ᱦᱩᱭᱩᱜ ᱠᱟᱱᱟ ᱤᱛᱤᱦᱟᱥ, ᱟᱨ ᱪᱮᱫ᱾ ᱠᱟᱡᱮᱭ ᱚᱞᱚᱜ ᱯᱟᱲᱦᱟᱣ ᱥᱮᱬᱟ ᱞᱮᱠᱷᱟᱱ ᱡᱟᱦᱟᱸ ᱢᱟᱱ ᱢᱚᱨᱡᱟᱫᱟ, ᱡᱟᱦᱟᱸ ᱪᱮᱛᱟᱱ ᱛᱷᱟᱠ ᱨᱮ ᱥᱮᱱᱚᱜ ᱨᱮᱱᱟᱜ ᱢᱤᱫᱴᱟᱝ ᱦᱚᱨ ᱧᱟᱢᱚᱜᱼᱟ, ᱤᱱᱟᱹ ᱪᱷᱟᱲᱟ ᱤᱧ ᱫᱚ ᱠᱤᱱᱛᱩ ᱫᱤᱛᱤᱭᱚ ᱠᱳᱱᱳ ᱦᱚᱨ ᱫᱚ ᱤᱧ ᱫᱚ ᱵᱟᱹᱧ ᱩᱭᱦᱟᱹᱨ ᱧᱟᱢ ᱟᱠᱟᱫᱟ᱾ ᱚᱱᱟ ᱠᱷᱟᱹᱛᱤᱨ ᱛᱮ ᱥᱟᱱᱟᱢ ᱜᱟᱨᱡᱮᱱ ᱠᱚᱴᱷᱮᱱ ᱱᱤᱭᱟᱹ ᱜᱮ ᱤᱧᱟᱹᱜ ᱟᱨᱫᱟᱥ ᱛᱟᱦᱮᱸᱭᱮᱱᱟ ᱡᱮ ᱤᱧ ᱡᱩᱫᱤᱧ ᱫᱟᱲᱮᱭᱟᱜᱼᱟ, ᱟᱨ ᱪᱮᱫ, ᱟᱯᱮ ᱦᱚᱸ ᱪᱮᱫᱟᱜ ᱵᱟᱯᱮ ᱫᱟᱲᱮᱭᱟᱜᱼᱟ? ᱪᱮᱫᱟᱜ? ᱠᱟᱡᱮᱭ ᱥᱟᱱᱟᱢ ᱠᱚ ᱟᱯᱮ ᱢᱚᱱᱮ ᱢᱩᱨᱩᱠ ᱠᱟᱛᱮ ᱚᱱᱛᱚᱛᱚ ᱜᱤᱫᱽᱨᱟᱹ ᱯᱤᱫᱽᱨᱟᱹ ᱠᱚ ᱱᱚᱣᱟ, ᱟᱨ ᱥᱠᱩᱞ ᱫᱚ ᱵᱟᱝ ᱵᱟᱹᱲᱤᱡᱼᱟ᱾ ᱡᱟᱦᱟᱸ ᱥᱠᱩᱞ ᱜᱮᱢ ᱪᱟᱞᱟᱜᱼᱟ, ᱚᱱᱟ ᱥᱠᱩᱞ ᱫᱚ ᱵᱟᱝ ᱵᱟᱹᱲᱤᱡᱼᱟ᱾ ᱜᱤᱫᱽᱨᱟᱹ ᱠᱚ ᱪᱮᱛᱟᱱ ᱨᱮᱜᱮ ᱚᱱᱟ ᱠᱚᱫᱚ ᱥᱟᱱᱟᱢᱮ ᱱᱤᱨᱵᱷᱚᱨᱟ᱾ ᱜᱤᱫᱽᱨᱟᱹ ᱠᱚ ᱡᱩᱫᱤ ᱵᱷᱟᱹᱞᱤ ᱠᱚ ᱛᱟᱦᱮᱱᱟ, ᱥᱠᱩᱞ ᱦᱚᱸ ᱵᱷᱟᱹᱞᱤᱜᱼᱟ᱾ ᱦᱮᱸ, ᱟᱨ ᱟᱹᱠᱷᱤᱨ ᱨᱮ ᱱᱚᱝᱠᱟ ᱱᱚᱣᱟ ᱥᱠᱩᱞ ᱠᱷᱚᱱ ᱡᱮᱢᱚᱱ ᱢᱚᱢᱤᱛᱟ ᱱᱮᱴ ᱥᱮᱴ ᱯᱟᱥ ᱠᱟᱛᱮᱫ ᱮ, ᱢᱟᱱᱮ, ᱛᱮᱦᱮᱧ ᱡᱟᱦᱟᱸ ᱤᱧᱟᱹᱜ ᱜᱚᱨᱚᱵᱽ ᱨᱮᱱᱟᱜ ᱠᱟᱛᱷᱟ ᱡᱟᱦᱟᱸᱭ ᱞᱟᱹᱭᱮᱫ ᱠᱟᱱᱟᱭ, ᱟᱨ ᱪᱮᱫ, ᱚᱱᱠᱟᱜᱮ ᱟᱯᱮ ᱨᱮᱱ ᱜᱤᱫᱽᱨᱟᱹ ᱠᱚᱦᱚᱸ ᱟᱹᱠᱷᱤᱨ ᱫᱤᱱ ᱨᱮ ᱱᱚᱣᱟ ᱥᱠᱩᱞ ᱠᱷᱚᱱ ᱯᱟᱲᱦᱟᱣ ᱠᱟᱛᱮᱫ ᱜᱮ ᱱᱚᱝᱠᱟ ᱪᱮᱛᱟᱱ ᱫᱷᱟᱯ ᱠᱚ ᱨᱟᱠᱟᱵᱼᱟ᱾ ᱱᱚᱣᱟ ᱟᱸᱥ ᱫᱚᱦᱚ ᱠᱟᱛᱮ ᱥᱟᱱᱟᱢ ᱠᱚ ᱟᱨ ᱢᱤᱫ ᱫᱷᱟᱣ ᱫᱩᱞᱟᱹᱲ ᱵᱟᱲᱟᱭ ᱠᱟᱛᱮ ᱤᱧ ᱠᱟᱛᱷᱟ ᱠᱟᱛᱮ ᱤᱧ ᱠᱟᱛᱷᱟ ᱠᱟᱛᱮᱧ ᱢᱩᱪᱟᱹᱫ ᱠᱮᱫᱟ᱾ ᱡᱚᱦᱟᱨ᱾ ᱟᱹᱰᱤ ᱟᱹᱰᱤ ᱥᱟᱨᱦᱟᱣ᱾